ᱟᱨ ᱫᱟᱜ ᱧᱟᱢ ᱠᱮᱫ ᱞᱮᱭᱟ᱾ ᱟᱨ ᱚᱱᱟᱛᱮ ᱱᱚᱜᱼᱚᱭ ᱱᱤᱛᱚᱜ ᱫᱚᱞᱮ ᱨᱩᱣᱟᱹᱲᱚᱜ ᱠᱟᱱᱟ᱾ ᱫᱟᱠᱟ ᱠᱚ ᱥᱮᱛᱟᱜ ᱨᱮᱞᱮ ᱤᱫᱤ ᱟᱫᱚᱢ ᱦᱚᱲ ᱠᱚ, ᱟᱫᱚᱢ ᱦᱚᱲ ᱠᱚ ᱚᱠᱟ ᱥᱮᱫ ᱪᱚ ᱮᱠᱫᱚᱢ ᱫᱟᱜ, ᱦᱟᱱᱮ ᱜᱮᱫ ᱨᱮ ᱵᱟᱹᱱᱩᱜᱼᱟ᱾ ᱰᱮᱢ ᱨᱮ ᱫᱟᱜ ᱦᱮᱡ ᱮᱱᱟ᱾ ᱚᱱᱟ ᱦᱚᱨ ᱛᱮ ᱦᱟᱱᱮ ᱱᱚᱰᱮ ᱥᱚᱢᱩᱫᱨᱚ ᱦᱟᱱᱮ ᱱᱚᱱᱛᱮ ᱨᱮ᱾ ᱤᱫᱤ ᱛᱚᱨᱟᱭ ᱢᱮ᱾ ᱦᱚᱨ ᱚᱠᱟᱴᱟᱜ? ᱚᱠᱟ ᱥᱮᱫ ᱪᱚ ᱜᱮᱫ ᱨᱟᱱ ᱠᱚ ᱞᱟᱹᱭᱟᱹᱧ ᱠᱟᱱᱟ, ᱚᱱᱛᱮ ᱨᱮ ᱢᱮᱱᱟᱜᱼᱟ᱾ ᱦᱚᱸ, ᱦᱟᱱᱮ ᱦᱟᱱᱟ, ᱦᱟᱱᱟ᱾ ᱵᱷᱚᱨᱟᱣ ᱢᱮ, ᱵᱷᱚᱨᱟᱣ ᱢᱮ, ᱵᱮᱜᱽ ᱨᱮ ᱵᱷᱚᱨᱟᱣ ᱢᱮ᱾ ᱦᱮᱸ, ᱚᱱᱟ ᱠᱟᱱ ᱜᱮᱭᱟ᱾ ᱦᱮᱸ, ᱚᱱᱟ ᱠᱟᱱ ᱜᱮᱭᱟ, ᱚᱱᱟ ᱠᱟᱱ ᱜᱮᱭᱟ, ᱵᱷᱚᱨᱟᱣ ᱢᱮ᱾ ᱥᱠᱩᱞ ᱨᱮ ᱵᱟᱢ ᱧᱮᱞ ᱠᱟᱫᱟ? ᱧᱟᱢ ᱫᱟᱠᱚ ᱥᱮ ᱵᱟᱝ? ᱢᱟ ᱛᱚᱵᱮ, ᱤᱱᱟᱹᱜ ᱜᱮ ᱧᱮᱞ ᱦᱚᱪᱚ ᱵᱚᱱᱟ᱾ ᱱᱤᱛᱚᱜ ᱫᱚᱞᱮ ᱨᱩᱣᱟᱹᱲᱚᱜ ᱠᱟᱱᱟ ᱚᱲᱟᱜ ᱛᱮ, ᱨᱩᱢ ᱛᱮ, ᱟᱞᱮ ᱫᱤᱥᱚᱢ, ᱟᱞᱮ ᱚᱲᱟᱜ ᱛᱮ᱾ ᱟᱨ ᱦᱟᱱᱠᱩ ᱛᱟᱭᱚᱢ ᱨᱮ ᱢᱮᱱᱟᱜ ᱠᱚᱣᱟ ᱟᱫᱚᱢ ᱫᱚ, ᱚᱠᱟ ᱥᱮᱫ ᱫᱟᱱᱟᱝᱚᱜ ᱠᱟᱱᱟ ᱠᱚ ᱪᱷᱟᱛᱟᱨ ᱠᱚᱛᱮ, ᱦᱟᱱᱠᱩ ᱦᱟᱱᱟ ᱠᱚᱨᱮ ᱦᱟᱱᱠᱩ᱾ ᱢᱟ ᱛᱚᱵᱮ ᱤᱱᱟᱹᱜ ᱜᱮ, ᱠᱩᱥᱤᱭᱟᱜ ᱠᱷᱟᱱ ᱯᱮ ᱞᱟᱭᱤᱠ ᱛᱟᱵᱚᱱ ᱯᱮ, ᱟᱨ ᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱜ ᱯᱮ, ᱥᱮᱭᱟᱨ ᱛᱟᱵᱚᱱ ᱯᱮ, ᱡᱮᱢᱚᱱ ᱟᱨᱦᱚᱸ ᱟᱯᱮ ᱥᱚᱸᱜᱮ ᱨᱮᱱ ᱦᱚᱲ ᱠᱚ ᱧᱮᱞ᱾ ᱢᱟ, ᱧᱮᱞ ᱞᱟᱹᱜᱤᱫ ᱛᱮ ᱟᱹᱰᱤ ᱟᱹᱰᱤ ᱡᱚᱦᱟᱨ, ᱟᱭᱢᱟ ᱥᱟᱨᱦᱟᱣ᱾